ᱫᱚ ᱜᱩᱨᱩ ᱜᱚᱢᱠᱮ ᱟᱨ ᱤᱧ ᱫᱟᱫᱟ ᱵᱤᱨᱥᱮᱝ ᱢᱩᱨᱢᱩ, ᱢᱟᱱᱥᱤᱝ ᱢᱩᱨᱢᱩ ᱟᱨ ᱩᱱᱠᱩ ᱯᱮᱭᱟ ᱠᱩᱲᱤ, ᱚᱯᱚᱨᱱᱟ, ᱠᱚᱭᱞᱤ ᱟᱨ ᱥᱚᱨᱚᱥᱚᱛᱤ, ᱩᱱᱠᱩ ᱠᱚᱴᱷᱮᱱ ᱫᱷᱟᱨᱟ᱾ ᱩᱱᱠᱩ ᱥᱟᱶᱛᱮ ᱚᱱᱛᱮ ᱨᱮᱜᱮ ᱫᱟᱬᱟᱱ ᱡᱚᱦᱚᱜ ᱥᱟᱫᱷᱩ ᱨᱟᱢᱪᱟᱸᱫᱽ, ᱥᱟᱫᱷᱩ ᱨᱟᱢᱪᱟᱸᱫᱽ ᱫᱚ ᱵᱟᱝ, ᱥᱟᱫᱷᱩ ᱥᱟᱢᱩ, ᱥᱟᱫᱷᱩ ᱥᱟᱢᱩ ᱠᱚ ᱧᱟᱢ ᱠᱮᱫᱮᱭᱟ᱾ ᱩᱱᱤ ᱛᱟᱭᱱᱚᱢ ᱱᱩᱠᱩ ᱥᱟᱞᱟᱜ ᱡᱚᱴᱟᱣ ᱮᱱᱟ᱾ ᱟᱨ ᱩᱱᱤ ᱫᱚ ᱚᱱᱠᱟᱱ ᱜᱩᱱᱣᱟᱱ ᱦᱚᱲᱮ ᱛᱟᱦᱮᱸ ᱠᱟᱱᱟ, ᱠᱣᱟᱞᱤᱴᱤ ᱦᱚᱲᱮ ᱛᱟᱦᱮᱸ ᱠᱟᱱᱟ᱾ ᱵᱤᱨ ᱨᱮᱱ ᱡᱚᱛᱚ ᱡᱟᱱᱣᱟᱨ ᱠᱚ ᱡᱟᱦᱟᱸ ᱞᱮᱠᱟ ᱠᱚ ᱟᱲᱟᱝ ᱫᱟᱲᱮᱭᱟᱜᱼᱟ, ᱟᱡ ᱦᱚᱸ ᱚᱱᱠᱟ ᱜᱮ ᱟᱲᱟᱝ ᱫᱟᱲᱮᱭᱟᱜᱼᱟ᱾ ᱪᱮᱴᱟ ᱞᱮᱠᱟ, ᱛᱟᱹᱨᱩᱵ ᱞᱮᱠᱟ, ᱠᱩᱞ ᱞᱮᱠᱟ, ᱵᱟᱱᱟ ᱞᱮᱠᱟ, ᱵᱟᱵᱟᱡᱤ ᱞᱮᱠᱟ ᱵᱷᱮᱥ ᱮ ᱦᱚᱨᱚᱜ ᱠᱟᱜᱼᱟ, ᱢᱤᱫᱴᱟᱝ ᱜᱟᱣᱩᱱ ᱯᱩᱨᱟᱹ ᱦᱚᱲᱢᱚ ᱡᱟᱠᱚ, ᱟᱨᱮ